ᱵᱤᱫᱷᱟᱱᱥᱚᱵᱷᱟ ᱨᱮᱭᱟᱜ ᱱᱚᱣᱟ ᱢᱟᱨᱜᱚᱢᱩᱱᱰᱟ ᱯᱨᱚᱠᱷᱚᱸᱰ ᱵᱷᱮᱞᱣᱟ ᱤᱭᱟᱹ ᱨᱮᱵᱚᱱ, ᱴᱟᱺᱰᱤ ᱨᱮᱵᱚᱱ ᱡᱟᱨᱣᱟ ᱟᱠᱟᱱ ᱟᱭᱢᱟ ᱥᱟᱺᱜᱤᱧ ᱥᱟᱺᱜᱤᱧ ᱠᱷᱚᱱ ᱜᱚ ᱵᱟᱵᱟ, ᱵᱚᱭᱦᱟ ᱢᱤᱥᱨᱟ, ᱢᱟᱹᱡᱷᱤ ᱦᱟᱲᱟᱢ, ᱜᱚᱰᱮᱛ, ᱱᱟᱭᱠᱮ ᱠᱚ, ᱯᱟᱨᱟᱱᱤᱠ ᱠᱚ, ᱡᱟᱦᱟᱸ ᱛᱤᱱᱟᱹᱜ ᱯᱮ ᱥᱚᱦᱚᱨ ᱥᱮᱴᱮᱨ ᱟᱠᱟᱱ ᱟᱨ ᱱᱚᱰᱮ ᱢᱚᱧᱪ ᱨᱮᱠᱚ ᱫᱩᱲᱩᱵ ᱟᱠᱟᱱ ᱟᱵᱚ ᱥᱟᱞᱟᱜ ᱡᱷᱟᱨᱠᱷᱚᱸᱰ ᱢᱩᱠᱛᱤ ᱢᱳᱨᱪᱟ, ᱠᱚᱝᱜᱨᱮᱥ, ᱟᱨᱡᱮᱰᱤ ᱨᱮᱱ ᱠᱨᱟᱱᱛᱤᱠᱟᱨᱤ ᱜᱟᱛᱮ ᱠᱚ, ᱵᱮᱨᱢᱚ ᱵᱤᱫᱷᱟᱱ ᱥᱚᱵᱷᱟ ᱨᱮᱱ ᱱᱚᱣᱱᱤᱨᱵᱟᱪᱤᱛ ᱵᱤᱫᱷᱟᱭᱚᱠ ᱚᱱᱩᱯ ᱥᱤᱝ ᱡᱤ, ᱥᱟᱱᱟᱢ ᱠᱷᱚᱱ ᱟᱹᱞᱤᱧ ᱥᱮᱱ ᱠᱷᱚᱱ ᱜᱩᱱ ᱢᱟᱱᱟᱣ ᱡᱚᱦᱟᱨ, ᱱᱚᱢᱚᱥᱠᱟᱨ, ᱟᱫᱟᱵ᱾ और इस सभा में आने के लिए बहुत बहुत शुक्रिया। ᱟᱭᱢᱟ ᱪᱩᱱᱟᱣᱤ ᱥᱚᱵᱷᱟ ᱟᱨ ᱟᱛᱳ ᱫᱤᱥᱚᱢ ᱫᱟᱬᱟ ᱫᱟᱬᱟ ᱠᱟᱛᱮ ᱛᱮᱦᱮᱧ ᱱᱚᱣᱟ ᱟᱯᱮᱭᱟᱜ ᱟᱛᱳ ᱥᱮᱱ ᱞᱮ ᱵᱚᱞᱚ ᱟᱠᱟᱱᱟ᱾ ᱟᱨ ᱫᱤᱥᱚᱢ ᱨᱮᱱ ᱢᱩᱠᱷᱤᱭᱟᱹ ᱱᱟᱛᱮ ᱛᱮ ᱟᱹᱰᱤ ᱠᱚᱢ ᱥᱚᱢᱚᱭ ᱤᱧ ᱴᱷᱮᱱ ᱛᱟᱦᱮᱱ ᱠᱟᱱᱟ᱾ ᱱᱚᱝᱠᱟ ᱫᱤᱥᱚᱢ ᱫᱟᱬᱟᱱ ᱫᱚ, ᱞᱮᱠᱤᱱ ᱱᱚᱣᱟ ᱩᱯᱪᱩᱱᱟᱣ ᱨᱮᱭᱟᱜ ᱢᱟᱫᱽᱫᱷᱚᱢ ᱛᱮ ᱱᱚᱣᱟ ᱢᱚᱫᱷᱩᱯᱩᱨ ᱵᱤᱫᱷᱟᱱ ᱥᱚᱵᱷᱟ ᱨᱮ ᱯᱮ ᱯᱩᱱ ᱫᱤᱱ ᱠᱷᱚᱱ ᱤᱧ ᱢᱮᱱᱟᱧᱟ ᱦᱟᱸᱜ᱾ ᱟᱨ ᱯᱮ ᱯᱩᱱ ᱫᱤᱱ ᱠᱷᱚᱱ ᱟᱭᱢᱟ ᱯᱨᱚᱠᱷᱚᱸᱰ, ᱟᱭᱢᱟ ᱟᱹᱛᱩ, ᱟᱭᱢᱟ ᱯᱚᱧᱪᱟᱭᱮᱛ, ᱟᱨ ᱟᱭᱢᱟ ᱦᱚᱲ ᱥᱟᱞᱟᱜ ᱤᱧ ᱧᱟᱯᱟᱢ ᱵᱟᱲᱟ ᱠᱮᱫᱟ᱾ ᱱᱚᱣᱟ ᱩᱯᱪᱩᱱᱟᱣ ᱨᱮ ᱥᱟᱱᱟᱢ ᱠᱚ ᱛᱷᱚᱲᱟ ᱯᱷᱩᱨᱥᱚᱛ ᱨᱮ ᱢᱮᱱᱟᱜ ᱠᱚᱛᱮ ᱟᱭᱢᱟ ᱱᱮᱛᱟ ᱠᱟᱨᱭᱚᱠᱚᱨᱛᱟ ᱱᱚᱰᱮ ᱢᱚᱫᱷᱩᱯᱩᱨ ᱵᱤᱫᱷᱟᱱ ᱥᱚᱵᱷᱟ ᱨᱮᱠᱚ ᱵᱚᱞᱚ ᱟᱠᱟᱱᱟ᱾ ᱟᱵᱚᱨᱮᱱ ᱦᱚᱸ ᱟᱨ ᱟᱵᱚᱨᱮᱱ ᱵᱤᱨᱳᱫᱷᱤ ᱠᱚᱦᱚᱸ, ᱩᱱᱠᱩ ᱟᱛᱳ ᱫᱤᱥᱚᱢ ᱢᱟᱠᱚ ᱫᱟᱬᱟᱱ ᱠᱟᱱ ᱜᱮᱭᱟ, ᱤᱧ ᱦᱚᱧ ᱫᱟᱬᱟᱱ ᱠᱟᱱᱟ, ᱞᱮᱠᱤᱱ ᱤᱧᱟᱹᱜ ᱫᱟᱬᱟᱱ ᱨᱮᱫᱚ ᱤᱧ ᱛᱷᱚᱲᱟ ᱟᱯᱮᱭᱟᱜ ᱱᱚᱣᱟ ᱫᱤᱥᱚᱢ ᱤᱧ ᱧᱮᱞ ᱤᱫᱤᱭᱮᱫᱟ ᱠᱤ ᱱᱚᱣᱟ ᱫᱤᱥᱚᱢ ᱨᱮᱭᱟᱜ ᱦᱚᱨ ᱰᱟᱦᱟᱨ ᱠᱚ ᱪᱮᱫ ᱞᱮᱠᱟ ᱢᱮᱱᱟᱜ ᱛᱟᱵᱚᱱᱟ, ᱟᱵᱚ ᱟᱛᱳ ᱫᱤᱥᱚᱢ ᱨᱮ ᱵᱤᱡᱽᱞᱤ ᱠᱚ ᱥᱮᱴᱮᱨ ᱟᱠᱟᱱ ᱛᱟᱵᱚᱱᱟ ᱥᱮ ᱵᱟᱝ, ᱟᱛᱳ ᱫᱤᱥᱚᱢ ᱨᱮ ᱫᱟᱜ ᱠᱚ ᱧᱟᱢ ᱵᱟᱲᱟᱭᱮᱫᱟ ᱥᱮ ᱵᱟᱝ, ᱟᱨᱦᱚᱸ ᱟᱭᱢᱟ ᱞᱮᱠᱟᱱᱟᱜ ᱡᱤᱱᱤᱥ᱾ ᱟᱨ ᱱᱚᱣᱟᱧ ᱧᱮᱞ ᱮᱫᱟ ᱠᱤ ᱡᱟ ᱥᱚᱨᱠᱟᱨ ᱠᱚ ᱛᱟᱦᱮᱱ ᱠᱟᱱᱟ, ᱩᱱᱠᱩᱣᱟᱜ ᱢᱮᱫ ᱫᱚ ᱟᱯᱮ ᱠᱚ ᱧᱮᱞᱮᱫ ᱯᱮ ᱠᱚᱣᱟ ᱥᱮ ᱵᱟᱝ? ᱤᱧ ᱛᱷᱚᱲᱟ ᱱᱚᱣᱟ ᱮᱦᱥᱟᱥ ᱟᱨ ᱢᱮᱦᱥᱩᱥ ᱞᱟᱹᱜᱤᱫ ᱦᱚᱧ ᱫᱟᱬᱟᱱ ᱠᱟᱱᱟ, ᱪᱮᱫᱟᱜ ᱠᱤ ᱱᱤᱛ ᱫᱤᱥᱚᱢ ᱨᱮᱱ ᱢᱩᱠᱷᱭᱚᱢᱚᱱᱛᱨᱤ ᱵᱮᱱᱟᱣ ᱠᱟᱱᱟᱭ᱾ ᱟᱯᱮᱭᱟᱜ ᱟᱥᱤᱨᱵᱟᱫᱽ ᱛᱮ ᱪᱚᱴ ᱢᱟᱹᱪᱤ ᱨᱮᱯᱮ ᱫᱩᱲᱩᱵ ᱟᱠᱟᱫᱤᱧᱟ ᱟᱨ ᱤᱧᱟᱹᱜ ᱡᱤᱢᱢᱮᱣᱟᱨᱤ ᱢᱮᱱᱟᱜᱼᱟ ᱟᱯᱮ ᱞᱟᱹᱜᱤᱫ, ᱟᱯᱮᱭᱟᱜ ᱟᱹᱛᱩ ᱫᱤᱥᱚᱢ ᱠᱚ ᱞᱟᱹᱜᱤᱫ, ᱟᱵᱚᱨᱮᱱ ᱜᱤᱫᱟᱹᱨ ᱯᱤᱫᱟᱹᱨ ᱠᱚ ᱞᱟᱹᱜᱤᱫ, ᱦᱟᱲᱟᱢ ᱵᱩᱲᱦᱤ ᱠᱚ ᱞᱟᱹᱜᱤᱫ ᱢᱚᱡᱽ ᱢᱚᱡᱽ ᱠᱟᱹᱢᱤ ᱢᱟᱹᱧ᱾ ᱟᱨ ᱚᱱᱟᱛᱮ ᱟᱢ ᱛᱚᱨ ᱛᱮ ᱥᱚᱨᱠᱟᱨ ᱨᱮᱱ ᱦᱚᱲ ᱫᱚ ᱟᱵᱚ ᱟᱛᱳ ᱫᱤᱥᱚᱢ ᱫᱚ ᱠᱚᱢ ᱜᱮᱠᱚ ᱥᱮᱱᱚᱜ ᱠᱟᱱᱟ, ᱱᱚᱣᱟ ᱤᱧᱤᱧ ᱵᱟᱲᱟᱭᱟ᱾ ᱟᱨ ᱚᱱᱠᱟ ᱜᱮ ᱟᱵᱚ ᱦᱟᱞᱮ ᱰᱟᱞᱮ ᱵᱚᱱ ᱛᱟᱦᱮᱱ ᱠᱟᱱᱟ᱾ ᱞᱮᱠᱤᱱ ᱱᱤᱛ ᱱᱚᱣᱟ ᱤᱧ ᱯᱚᱨᱤᱯᱟᱴ ᱤᱧ ᱪᱟᱵᱟᱭ ᱞᱟᱹᱜᱤᱫ ᱟᱨ ᱥᱟᱱᱟᱢ ᱠᱚ ᱡᱟᱦᱟᱸ ᱛᱤᱱᱟᱹᱜ ᱥᱚᱨᱠᱟᱨ ᱨᱮᱱ ᱠᱟᱹᱲᱢᱤ ᱠᱚ ᱢᱮᱱᱟᱜ ᱠᱚᱣᱟ, ᱩᱱᱠᱩ ᱟᱯᱮ ᱛᱟᱞᱟ ᱨᱮᱠᱚ ᱥᱮᱱᱚᱜ ᱢᱟ, ᱱᱚᱣᱟᱧ ᱥᱩᱱᱤᱥᱪᱤᱛ ᱮᱫᱟ᱾ ᱚᱱᱟ ᱛᱮᱜᱮ ᱥᱚᱨᱠᱟᱨ ᱵᱮᱱᱟᱣ ᱠᱟᱛᱮ ᱥᱚᱨᱠᱟᱨ ᱟᱯᱠᱮ ᱫᱩᱣᱟᱨ ᱠᱟᱨᱭᱚᱠᱨᱚᱢ ᱵᱮᱱᱟᱣ ᱠᱟᱛᱮ ᱯᱚᱫᱟᱫᱷᱤᱠᱟᱨᱤ ᱠᱚ ᱯᱚᱧᱪᱟᱭᱮᱛ ᱯᱚᱧᱪᱟᱭᱮᱛ, ᱟᱛᱳ ᱟᱛᱳᱧ ᱵᱷᱮᱡᱟᱭᱮᱫ ᱠᱚ ᱛᱟᱦᱮᱸᱫ᱾ ᱞᱮᱠᱤᱱ ᱟᱪᱟᱱᱚᱠ ᱱᱚᱣᱟ ᱫᱤᱥᱚᱢ ᱨᱮ ᱠᱳᱨᱳᱱᱟ ᱦᱮᱡ ᱟᱵᱚᱱᱟ, ᱟᱨ ᱱᱤᱛ ᱦᱚᱸ ᱠᱳᱨᱳᱱᱟ ᱛᱟᱞᱟ ᱨᱮᱜᱮ ᱵᱚᱱ ᱯᱩᱨᱟᱹ ᱵᱚᱱ ᱜᱷᱮᱨᱟᱣ ᱪᱟᱵᱟᱣ ᱟᱠᱟᱱᱟ᱾ ᱱᱤᱛ ᱟᱹᱰᱤ ᱪᱩᱱᱚᱣᱛᱤ ᱨᱮᱭᱟᱜ ᱦᱟᱞᱟᱛ ᱢᱮᱱᱟᱜᱼᱟ᱾ ᱡᱟᱵ ᱱᱚᱣᱟ ᱠᱳᱨᱳᱱᱟ ᱮᱦᱚᱵ ᱞᱮᱱᱟ, ᱩᱱ ᱡᱚᱠᱷᱚᱡ ᱛᱤᱱᱟᱹᱜ ᱟᱵᱚᱨᱮᱱ ᱠᱟᱹᱲᱢᱤ ᱠᱚ ᱮᱴᱟᱜ ᱮᱴᱟᱜ ᱫᱤᱥᱚᱢ ᱨᱮᱠᱚ ᱥᱮᱱ ᱠᱟᱛᱮ ᱠᱚ ᱯᱷᱟᱸᱥᱟᱣ ᱞᱮᱱᱟ, ᱦᱮᱡ ᱵᱟᱠᱚ ᱫᱟᱲᱮᱭᱟᱜ ᱠᱟᱱ ᱛᱟᱦᱮᱸᱫ᱾ ᱟᱨ ᱟᱪᱟᱱᱚᱠ ᱯᱩᱨᱟᱹ ᱫᱤᱥᱚᱢ ᱨᱮ ᱞᱚᱠᱰᱟᱣᱩᱱ ᱞᱟᱜᱟᱣ ᱮᱱᱟ᱾ ᱟᱨ ᱚᱱᱟ ᱞᱚᱠᱰᱟᱣᱩᱱ ᱨᱮ ᱟᱭᱢᱟ ᱦᱚᱲ ᱡᱟᱦᱟᱸ ᱛᱟᱦᱟᱸ ᱨᱮᱠᱚ ᱯᱷᱟᱸᱥᱟᱣ ᱮᱱ ᱛᱟᱵᱚᱱᱟ᱾ ᱟᱨ ᱩᱱ ᱡᱚᱠᱷᱚᱡ ᱟᱵᱚᱨᱮᱱ ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱜᱮ ᱢᱚᱱᱛᱨᱤ ᱢᱩᱠᱷᱭᱚᱢᱚᱱᱛᱨᱤ ᱢᱮᱱᱟᱜ ᱠᱚᱣᱟ, ᱵᱚᱞᱚ ᱱᱟ᱾ ᱟᱹᱰᱤ ᱜᱮ ᱩᱱᱠᱩ ᱫᱤᱥᱚᱢ ᱠᱚ ᱥᱮᱱ ᱟᱠᱟᱱ ᱟᱵᱚᱨᱮᱱ ᱢᱚᱡᱫᱩᱨ ᱠᱚᱠᱚ ᱠᱚᱥᱴᱚ ᱞᱮᱱᱟ᱾ ᱩᱱ ᱡᱚᱠᱷᱚᱡ ᱤᱧ ᱜᱮ ᱯᱩᱨᱟᱹ ᱵᱷᱟᱨᱚᱛ ᱫᱤᱥᱚᱢ ᱨᱮ ᱢᱤᱫ ᱢᱚᱛᱚᱧ ᱛᱟᱦᱮᱸ ᱞᱮᱱᱟ, ᱡᱟᱦᱟᱸ ᱟᱵᱚᱨᱮᱱ ᱢᱚᱡᱫᱩᱨ ᱠᱚ ᱥᱟᱞᱟᱜ ᱤᱧ ᱛᱤᱸᱜᱩᱧ ᱛᱟᱦᱮᱸ ᱞᱮᱱᱟ᱾ ᱚᱠᱚᱭ ᱛᱚ ᱴᱨᱮᱱ ᱛᱤᱧ ᱟᱹᱜᱩᱭᱮᱫ ᱠᱚ ᱛᱟᱦᱮᱸᱫ, ᱚᱠᱚᱭ ᱦᱟᱣᱟᱭ ᱡᱟᱦᱟᱡᱽ ᱛᱤᱧ ᱟᱹᱜᱩ ᱠᱟᱛᱮ ᱚᱲᱟᱜ ᱚᱲᱟᱜ ᱤᱧ ᱥᱮᱴᱮᱨ ᱞᱮᱫ ᱠᱚ ᱛᱟᱦᱮᱸᱫ᱾ ᱞᱚᱠᱰᱟᱣᱩᱱ ᱛᱟᱦᱮᱸ ᱞᱮᱱᱟ, ᱦᱟᱴ ᱵᱟᱡᱟᱨ ᱫᱚᱠᱟᱱ ᱜᱟᱹᱰᱤ ᱢᱚᱴᱚᱨ ᱥᱟᱱᱟᱢ ᱵᱚᱱᱫᱚ ᱛᱟᱦᱮᱸ ᱞᱮᱱ ᱛᱟᱵᱚᱱᱟ᱾ ᱯᱩᱨᱟᱹ ᱵᱷᱟᱨᱚᱛ ᱫᱤᱥᱚᱢ ᱵᱚᱱᱫᱚ ᱛᱟᱦᱮᱸ ᱞᱮᱱᱟ᱾ ᱡᱚᱢ ᱧᱩ ᱨᱮᱭᱟᱜ ᱟᱯᱷᱟᱛ ᱛᱟᱦᱮᱸ ᱞᱮᱱᱟ᱾ ᱩᱱ ᱨᱮᱯᱮ ᱧᱮᱞ ᱞᱮᱫᱟ, ᱟᱹᱛᱩ ᱟᱹᱛᱩ, ᱯᱚᱧᱪᱟᱭᱮᱛ ᱯᱚᱧᱪᱟᱭᱮᱛ ᱨᱮ, ᱯᱨᱚᱠᱷᱚᱸᱰ ᱯᱨᱚᱠᱷᱚᱸᱰ ᱨᱮ ᱟᱵᱚᱨᱮᱱ ᱜᱚᱜᱚ ᱦᱚᱲ ᱥᱟᱢᱩᱦ ᱠᱚ ᱫᱟᱠᱟ ᱠᱚ ᱤᱥᱤᱱ ᱵᱟᱲᱟ ᱠᱟᱛᱮ ᱨᱮᱸᱜᱮᱡ ᱦᱚᱲ ᱵᱤᱱᱟ ᱯᱚᱭᱥᱟ ᱛᱮᱠᱚ ᱡᱚᱢ ᱦᱚᱪᱚᱭᱮᱫ ᱠᱚ ᱛᱟᱦᱮᱸᱫ᱾ ᱱᱚᱝᱠᱟ ᱠᱟᱹᱢᱤ ᱚᱠᱟ ᱨᱮᱦᱚᱸ ᱵᱟᱝ ᱦᱩᱭ ᱞᱮᱱᱟ ᱵᱷᱟᱨᱚᱛ ᱫᱤᱥᱚᱢ ᱨᱮ᱾ ᱡᱟᱵ ᱟᱢ ᱫᱤᱱᱟ ᱛᱟᱦᱮᱸ ᱞᱮᱱᱟ, ᱟᱵᱚᱣᱟᱜ ᱥᱚᱨᱠᱟᱨ ᱠᱷᱚᱱ ᱯᱟᱹᱦᱤᱞ ᱱᱚᱰᱮ ᱡᱚ ᱰᱚᱵᱚᱞ ᱤᱧᱡᱤᱱ ᱨᱮᱭᱟᱜ ᱥᱚᱨᱠᱟᱨ ᱛᱟᱦᱮᱸ ᱞᱮᱱᱟ, ᱱᱩᱠᱩ ᱩᱯᱩᱞ ᱵᱟᱦᱟᱣᱟᱞᱟ ᱡᱟᱵ ᱥᱚᱨᱠᱟᱨ ᱠᱚ ᱪᱟᱞᱟᱣᱮᱫ ᱛᱟᱦᱮᱸ, ᱩᱱ ᱡᱚᱠᱷᱚᱡ ᱦᱚᱲ ᱱᱚᱣᱟ ᱫᱤᱥᱚᱢ ᱨᱮ ᱨᱟᱥᱚᱱ ᱠᱟᱨᱰ ᱥᱟᱵ ᱥᱟᱵ ᱠᱟᱛᱮ, ᱫᱟᱠᱟ ᱫᱟᱠᱟ ᱠᱟᱛᱮ ᱠᱚ ᱜᱚᱡ ᱮᱱᱟ᱾ ᱞᱮᱠᱤᱱ ᱱᱤᱛ ᱱᱚᱣᱟ ᱯᱩᱨᱟᱹ ᱞᱚᱠᱰᱟᱣᱩᱱ ᱨᱮ, ᱱᱚᱣᱟ ᱠᱳᱨᱳᱱᱟ ᱥᱚᱝᱠᱨᱚᱢᱚᱱ ᱨᱮᱦᱚᱸ ᱢᱤᱫᱴᱟᱝ ᱦᱚᱲ ᱱᱚᱣᱟ ᱫᱤᱥᱚᱢ ᱨᱮ ᱨᱮᱸᱜᱮᱡ ᱛᱮ ᱵᱟᱹᱧ ᱜᱚᱡ ᱦᱚᱪᱚ ᱞᱮᱫ ᱠᱚᱣᱟ᱾ ᱟᱫᱚ ᱱᱚᱝᱠᱟ ᱜᱮ ᱠᱚᱥᱴᱚ ᱨᱮᱭᱟᱜ ᱫᱤᱥᱚᱢ ᱟᱵᱚ ᱛᱟᱞᱟᱨᱮ ᱡᱟᱭᱡᱩᱜᱽ ᱛᱟᱦᱮᱱ ᱠᱟᱱᱟ, ᱟᱯᱱᱟᱨ ᱦᱚᱲ ᱠᱚ ᱛᱟᱦᱮᱱ ᱠᱟᱱᱟ, ᱛᱚ ᱟᱵᱚ ᱠᱤᱪᱷᱩ ᱠᱚ ᱠᱟᱹᱢᱤᱭᱟᱵᱚᱱ ᱠᱟᱱᱟ᱾ ᱞᱮᱠᱤᱱ ᱨᱟᱡᱽ ᱵᱷᱮᱜᱟᱨ ᱠᱟᱛᱮ 20 ᱵᱚᱪᱷᱚᱨ ᱫᱷᱟᱹᱵᱤᱡ ᱱᱚᱣᱟ ᱫᱤᱥᱚᱢ ᱨᱮ ᱱᱩᱠᱩ ᱩᱯᱩᱞ ᱵᱟᱦᱟᱣᱟᱞᱟ ᱠᱚ ᱜᱮᱠᱚ ᱨᱟᱡᱽ ᱞᱮᱫᱟ᱾ ᱟᱵᱚ ᱪᱚᱴ ᱢᱟᱹᱪᱤ ᱨᱟᱠᱟᱵ ᱞᱟᱹᱜᱤᱫ ᱟᱭᱢᱟ ᱵᱚᱱ ᱪᱩᱱᱟᱣ ᱵᱚᱱ ᱞᱟᱹᱲᱦᱟᱹᱭ ᱵᱟᱲᱟᱭᱮᱱᱟ, ᱮᱢᱮᱞᱮ ᱡᱟᱹᱥᱛᱤ ᱵᱟᱠᱚ ᱡᱤᱛᱟᱜ ᱠᱟᱱ ᱛᱟᱦᱮᱸᱫ, ᱛᱚ ᱪᱚᱴ ᱢᱟᱹᱪᱤ ᱦᱚᱸ ᱵᱟᱵᱚᱱ ᱥᱟᱵ ᱫᱟᱲᱮᱭᱟᱜ ᱠᱟᱱ ᱛᱟᱦᱮᱸᱫ᱾ ᱛᱷᱚᱲᱟ ᱜᱟᱱ 12-15 ᱢᱟᱹᱦᱱᱟᱹ ᱞᱟᱹᱜᱤᱫ ᱢᱤᱫ ᱫᱷᱟᱣ ᱪᱚᱴ ᱢᱟᱹᱪᱤᱧ ᱨᱮᱡ ᱞᱮᱫ ᱠᱚᱣᱟ ᱱᱩᱠᱩ ᱩᱯᱩᱞ ᱵᱟᱦᱟ ᱛᱤᱞ ᱠᱷᱚᱱ 2012-13 ᱨᱮ᱾ ᱩᱱ ᱡᱚᱠᱷᱚᱡ ᱦᱚᱸ ᱟᱹᱰᱤ ᱢᱚᱡᱽ ᱟᱵᱚ ᱵᱚᱱ ᱠᱟᱹᱢᱤ, ᱤᱧ ᱠᱟᱹᱢᱤ ᱠᱟᱛᱮ ᱟᱯᱮ ᱫᱤᱥᱚᱢ ᱨᱮᱧ ᱟᱹᱱ ᱠᱟᱹᱱᱩᱱᱤᱧ ᱵᱮᱱᱟᱣ ᱞᱮᱫᱟ᱾ ᱞᱮᱠᱤᱱ ᱪᱩᱱᱟᱣ ᱦᱩᱭᱱᱟ, ᱟᱨᱦᱚᱸ ᱮᱢᱮᱞᱮ ᱠᱚ ᱜᱷᱟᱴᱟᱣᱮᱱ ᱛᱟᱵᱚᱱᱟ, ᱱᱩᱠᱩ ᱰᱚᱵᱚᱞ ᱤᱧᱡᱤᱱ ᱨᱮᱭᱟᱜ ᱥᱚᱨᱠᱟᱨ ᱟᱨᱦᱚᱸ ᱠᱚ ᱵᱮᱱᱟᱣ ᱠᱮᱫᱟ᱾ ᱟᱨ ᱩᱥᱠᱮ ᱵᱟᱫ ᱡᱮ ᱠᱚ ᱱᱚᱣᱟ ᱫᱤᱥᱚᱢ ᱨᱮ 5 ᱵᱚᱪᱷᱚᱨ ᱠᱚ ᱦᱟᱨᱚᱱ ᱪᱟᱵᱟ ᱠᱮᱫᱟ, ᱠᱤ 2019 ᱨᱮ ᱟᱢ ᱪᱩᱱᱟᱣ ᱨᱮ ᱤᱱᱟᱹᱜ ᱢᱚᱡᱽ ᱦᱚᱲ ᱠᱚ ᱜᱚᱲᱚᱣᱟᱜ ᱵᱚᱱᱟ᱾ ᱟᱵᱚᱨᱮᱱ ᱠᱚᱝᱜᱨᱮᱥ ᱨᱮᱱ ᱯᱨᱚᱛᱭᱟᱥᱤ, ᱟᱨᱡᱮᱰᱤ ᱨᱮᱱ, ᱟᱨ ᱡᱮᱮᱢᱮᱢ ᱨᱮᱱ ᱟᱹᱰᱤ ᱢᱚᱡᱽ ᱛᱮᱠᱚ ᱡᱤᱛᱟᱣ ᱮᱱᱟ ᱟᱨ ᱱᱤᱛ ᱱᱚᱣᱟ ᱫᱤᱥᱚᱢ ᱨᱮ ᱟᱵᱚᱣᱟᱜ ᱥᱚᱨᱠᱟᱨ ᱵᱮᱱᱟᱣ ᱟᱠᱟᱱᱟ᱾ ᱟᱵᱚ ᱵᱚᱱ ᱢᱮᱱᱮᱫ ᱛᱟᱦᱮᱸᱫ ᱡᱮ ᱟᱵᱚᱣᱟᱜ ᱫᱤᱥᱚᱢ, ᱟᱵᱚᱣᱟᱜ ᱨᱟᱡᱽ᱾ ᱱᱤᱛ ᱟᱵᱚᱣᱟᱜ ᱫᱤᱥᱚᱢ ᱠᱟᱱᱟ, ᱟᱵᱚᱣᱟᱜ ᱨᱟᱡᱽ ᱠᱟᱱᱟ ᱟᱨ ᱟᱵᱚᱣᱟᱜ ᱥᱚᱨᱠᱟᱨ ᱠᱟᱱᱟ᱾ ᱟᱨ ᱚᱱᱟ ᱛᱮᱜᱮ ᱥᱚᱨᱠᱟᱨ ᱡᱮᱭᱥᱮ ᱜᱮ ᱵᱮᱱᱟᱣ ᱮᱱᱟ, ᱡᱮᱭᱥᱮ ᱪᱚᱴ ᱢᱟᱹᱪᱤ ᱨᱤᱧ ᱫᱩᱲᱩᱵ ᱮᱱᱟ, ᱱᱚᱣᱟ ᱫᱤᱥᱚᱢ ᱨᱮᱱ ᱪᱟᱥᱟ ᱵᱟᱥᱟ ᱦᱚᱲ ᱠᱚᱣᱟᱜ 50,000 ᱴᱟᱠᱟ ᱫᱷᱟᱹᱵᱤᱡ ᱠᱟᱨᱡᱟᱧ ᱢᱟᱯ ᱦᱚᱪᱚ ᱠᱮᱫ ᱠᱚᱣᱟ᱾ ᱱᱤᱛ ᱯᱟᱦᱞᱟ ᱯᱷᱮᱡᱽ ᱪᱟᱹᱞᱩ ᱟᱠᱟᱱᱟ, ᱟᱨᱦᱚᱸ ᱱᱤᱛ ᱫᱩᱥᱨᱟ ᱯᱷᱮᱡᱽ ᱪᱟᱞᱟᱜᱼᱟ᱾ ᱡᱟᱦᱟᱸ ᱠᱚ ᱥᱟᱨᱮᱡ ᱵᱟᱨᱮᱡ ᱟᱠᱟᱱᱟ, ᱩᱱᱠᱩᱣᱟᱜ ᱦᱚᱸ ᱠᱟᱨᱡᱽ ᱢᱟᱯ ᱦᱩᱭᱩᱜᱼᱟ᱾ ᱱᱩᱠᱩ ᱵᱟᱭᱢᱟᱱ ᱠᱚ 5 ᱵᱚᱪᱷᱚᱨ ᱨᱮ ᱱᱚᱣᱟ ᱫᱤᱥᱚᱢ ᱨᱮ ᱞᱟᱜᱽᱵᱷᱟᱜᱽ 11.5 ᱞᱟᱠᱷ ᱨᱮᱸᱜᱮᱡ ᱦᱚᱲ ᱠᱚᱣᱟᱜ ᱨᱟᱥᱚᱱ ᱠᱟᱨᱰ ᱠᱚᱠᱚ ᱰᱤᱞᱤᱴ ᱞᱮᱫᱟ, ᱵᱚᱱᱫᱚ ᱪᱟᱵᱟ ᱠᱟᱫᱟ᱾ ᱟᱵᱚ ᱥᱚᱨᱠᱟᱨ ᱵᱮᱱᱟᱣ ᱮᱱᱟ, ᱟᱨᱦᱚᱸ 15 ᱞᱟᱠᱷ ᱨᱟᱥᱚᱱ ᱠᱟᱨᱰ ᱱᱟᱣᱟ ᱵᱮᱱᱟᱣ ᱠᱟᱛᱮ ᱦᱟᱨᱟ ᱨᱟᱥᱚᱱ ᱠᱟᱨᱰ ᱤᱧ ᱦᱟᱹᱴᱤᱧ ᱟᱠᱚ ᱠᱟᱱᱟ ᱟᱨ ᱚᱱᱟᱨᱮ ᱟᱱᱟᱡᱽ ᱠᱚ ᱧᱟᱢᱟ᱾ ᱱᱩᱠᱩ ᱠᱳᱴᱟ ᱠᱚ ᱯᱷᱤᱠᱥ ᱟᱠᱟᱫ᱾ ᱯᱮᱱᱥᱚᱱ ᱦᱟᱲᱟᱢ ᱵᱩᱲᱦᱤ, ᱟᱵᱚᱨᱮᱱ ᱨᱟᱺᱰᱤ ᱜᱚᱜᱚ ᱦᱚᱲ ᱠᱚ, ᱟᱨ ᱠᱤᱪᱷᱩ ᱜᱚᱜᱚ ᱦᱚᱲ ᱠᱚ ᱡᱟᱶᱟᱭ ᱠᱚᱠᱚ ᱵᱟᱹᱜᱤᱭᱟᱠᱚ ᱠᱟᱱᱟ, ᱩᱱᱠᱩ ᱯᱮᱱᱥᱚᱱ ᱵᱟᱠᱚ ᱧᱟᱢᱮᱫ ᱛᱟᱦᱮᱸᱫ᱾ ᱥᱚᱨᱠᱟᱨᱟᱜ ᱠᱳᱴᱟ ᱯᱷᱤᱠᱥ ᱟᱠᱟᱱᱟ ᱠᱤ ᱱᱤᱱᱟᱜ ᱜᱮ ᱨᱟᱥᱚᱱ ᱠᱟᱨᱰ, ᱱᱤᱱᱟᱜ ᱜᱮ ᱯᱮᱱᱥᱚᱱ ᱵᱚᱱ ᱮᱢᱟ ᱠᱚᱣᱟ, ᱱᱚᱣᱟ ᱠᱷᱚᱱ ᱡᱟᱹᱥᱛᱤ ᱵᱟᱝ᱾ ᱟᱵᱚᱣᱟᱜ ᱱᱚᱣᱟ ᱥᱚᱨᱠᱟᱨ ᱵᱮᱱᱟᱣ ᱮᱱᱟ, ᱱᱚᱣᱟ ᱯᱮᱱᱥᱚᱱ ᱨᱮᱭᱟᱜ ᱠᱟᱹᱱᱩᱱ ᱱᱚᱝᱠᱟᱭ ᱵᱮᱱᱟᱣ ᱠᱮᱫᱟ ᱠᱤ ᱡᱟᱦᱟᱸ ᱛᱤᱱᱟᱹᱜ ᱱᱚᱣᱟ ᱫᱤᱥᱚᱢ ᱨᱮ 60 ᱵᱚᱪᱷᱚᱨ ᱨᱮᱱ ᱦᱟᱲᱟᱢ ᱵᱩᱲᱦᱤ ᱢᱮᱱᱟᱜ ᱠᱚᱣᱟ, ᱥᱟᱱᱟᱢ ᱠᱚ ᱯᱮᱱᱥᱚᱱ ᱠᱚ ᱧᱟᱢᱟ, ᱥᱟᱱᱟᱢ ᱨᱟᱺᱰᱤ ᱜᱚᱜᱚ ᱦᱚᱲ ᱯᱮᱱᱥᱚᱱ ᱠᱚ ᱧᱟᱢᱟ᱾ ᱢᱤᱫᱴᱟᱝ ᱦᱚᱸ APL, BPL ᱨᱮᱭᱟᱜ ᱫᱚᱨᱠᱟᱨ ᱵᱟᱹᱱᱩᱜᱼᱟ᱾ 60 ᱵᱚᱪᱷᱚᱨ ᱠᱚ ᱦᱩᱭᱩᱜᱼᱟ ᱟᱨ ᱯᱮᱱᱥᱚᱱ ᱠᱚ ᱧᱟᱢᱟ᱾ 2012-13 ᱨᱮ ᱟᱵᱚᱣᱟᱜ ᱥᱚᱨᱠᱟᱨ ᱛᱟᱦᱮᱸ ᱞᱮᱱᱟ᱾ ᱟᱵᱚᱨᱮᱱ ᱜᱩᱨᱩᱡᱤ ᱱᱚᱣᱟ ᱫᱤᱥᱚᱢ ᱵᱟᱠᱷᱨᱟ ᱠᱟᱛᱷᱟ ᱠᱟᱹᱦᱱᱤ ᱠᱚᱧ ᱠᱩᱞᱤ ᱵᱟᱲᱟᱭᱟ ᱥᱚᱢᱚᱭ ᱥᱚᱢᱚᱭ ᱨᱮ᱾ ᱵᱮᱪᱟᱨᱟ ᱩᱱᱤ ᱦᱚᱸᱭ ᱦᱟᱲᱟᱢ ᱟᱠᱟᱱ ᱛᱟᱵᱚᱱᱟᱭ᱾ ᱦᱚᱞᱟ ᱩᱱᱤᱭᱟᱜ ᱦᱤᱡᱩᱜ ᱨᱮᱭᱟᱜ ᱫᱤᱱ ᱛᱟᱦᱮᱸ ᱞᱮᱱᱟ, ᱞᱮᱠᱤᱱ ᱠᱳᱨᱳᱱᱟ ᱛᱮ ᱱᱚᱝᱠᱟ ᱱᱚᱝᱠᱟ ᱥᱛᱷᱤᱛᱤ ᱱᱤᱛ ᱵᱟᱹᱲᱤᱡ ᱠᱟᱱ ᱛᱮ ᱵᱟᱞᱮ ᱟᱹᱜᱩ ᱫᱟᱲᱮᱭᱟᱫᱮᱭᱟ᱾ ᱟᱞᱮ ᱜᱮ ᱱᱤᱛ ᱱᱚᱣᱟ ᱫᱤᱥᱚᱢ ᱨᱮᱞᱮ ᱱᱤᱛ ᱞᱮ ᱫᱟᱬᱟᱱ ᱠᱟᱱᱟ᱾ ᱟᱫᱚ ᱩᱱᱠᱩᱣᱟᱜ ᱦᱚᱸ, ᱟᱵᱚᱨᱮᱱ ᱟᱱᱫᱳᱞᱚᱱᱠᱟᱨᱤ ᱠᱚᱣᱟᱜ ᱦᱚᱸ ᱥᱚᱢᱚᱭ ᱛᱟᱦᱮᱸ ᱠᱟᱱᱟ, ᱤᱱᱟᱹᱜ ᱠᱚ ᱞᱟᱹᱲᱦᱟᱹᱭ ᱛᱟᱯᱟᱢ ᱮᱱᱟ ᱵᱮᱪᱟᱨᱟ, ᱤᱱᱟᱹᱜ ᱟᱱᱫᱳᱞᱚᱱ, ᱤᱱᱟᱹᱜ ᱛᱟᱲᱟᱢ, ᱤᱱᱟᱹᱜ ᱱᱚᱰᱮ ᱱᱚᱣᱟ ᱟᱹᱛᱩ ᱠᱚᱨᱮᱱ ᱟᱰᱮ ᱯᱟᱥᱮ ᱨᱮᱱ ᱦᱚᱲ ᱯᱮ, ᱟᱯᱮ ᱜᱟᱣᱟ ᱠᱟᱱᱟ ᱯᱮ ᱠᱤ ᱱᱚᱣᱟ ᱫᱤᱥᱚᱢ ᱠᱟᱱ ᱜᱮᱭᱟ ᱠᱤ ᱱᱚᱰᱮ ᱠᱷᱚᱱ ᱜᱮ ᱱᱚᱣᱟ ᱨᱟᱡᱽ ᱵᱮᱜᱟᱨ ᱨᱮ ᱟᱵᱚ ᱦᱚᱲ ᱠᱚ ᱡᱟᱜᱣᱟᱨ ᱠᱚ ᱨᱮᱭᱟᱜ ᱟᱱᱫᱳᱞᱚᱱ ᱮᱦᱚᱵ ᱞᱮᱱᱟ᱾ ᱟᱨ ᱤᱧᱟᱹᱜ ᱥᱚᱵᱷᱟᱜᱽ ᱨᱮᱭᱟᱜ ᱠᱟᱛᱷᱟ ᱠᱟᱱᱟ ᱠᱤ ᱛᱮᱦᱮᱧ ᱱᱚᱣᱟ ᱫᱤᱥᱚᱢ ᱤᱧ ᱫᱟᱬᱟᱱ ᱨᱮᱭᱟᱜ ᱢᱚᱠᱟᱧ ᱧᱟᱢ ᱮᱫᱟ᱾ ᱟᱫᱚ ᱩᱱᱠᱩᱣᱟᱜ ᱠᱟᱹᱢᱤ ᱟᱨ ᱩᱱᱠᱩᱣᱟᱜ ᱵᱚᱞᱤᱫᱟᱱ ᱨᱮᱭᱟᱜ ᱱᱤᱛ ᱦᱤᱥᱟᱵ ᱠᱤᱛᱟᱵ ᱦᱟᱛᱟᱣ ᱨᱮᱭᱟᱜ ᱥᱚᱢᱚᱭ ᱦᱮᱡ ᱟᱠᱟᱱᱟ᱾ ᱟᱨ ᱚᱱᱟᱛᱮ ᱤᱧ ᱟᱵᱚᱨᱮᱱ ᱜᱩᱨᱩᱡᱤ ᱢᱮᱱᱮᱫ ᱛᱟᱦᱮᱸᱫ, ᱱᱚᱣᱟ ᱫᱤᱥᱚᱢ ᱨᱮ ᱟᱵᱚᱨᱮᱱ ᱟᱭᱢᱟ ᱨᱮᱸᱜᱮᱡ ᱱᱟᱪᱟᱨ ᱦᱚᱲ ᱢᱮᱱᱟᱜ ᱠᱚᱣᱟ, ᱡᱚᱢᱟᱜ ᱵᱟᱠᱚ ᱧᱟᱢ ᱮᱫᱟ, ᱦᱚᱨᱚᱜ ᱵᱟᱸᱫᱮ ᱨᱮᱭᱟᱜ ᱴᱷᱤᱠᱟᱱᱟ ᱵᱟᱹᱱᱩᱜ ᱛᱟᱠᱚᱣᱟ᱾ ᱢᱟ ᱩᱱᱠᱩ ᱞᱟᱹᱜᱤᱫ ᱢᱚᱡᱽ ᱛᱮ ᱠᱟᱹᱢᱤ ᱯᱮ᱾ ᱟᱨ ᱩᱱ ᱡᱚᱠᱷᱚᱡ ᱫᱤᱥᱟᱹᱭᱟᱯᱮ, 2012-13 ᱨᱮ, 14 ᱨᱮ ᱱᱚᱣᱟ ᱫᱤᱥᱚᱢ ᱨᱮ 10 ᱴᱟᱠᱟ ᱛᱮ ᱫᱷᱩᱛᱤ, ᱥᱟᱹᱲᱤ, ᱞᱩᱝᱜᱤ ᱦᱟᱹᱴᱤᱧᱚᱜ ᱠᱟᱱ ᱛᱟᱦᱮᱸᱫ᱾ ᱞᱮᱠᱤᱱ ᱱᱤᱛ ᱱᱚᱣᱟ 5 ᱵᱚᱪᱷᱚᱨ ᱯᱟᱨᱚᱢ ᱮᱱᱟ, ᱱᱩᱭ ᱰᱵᱚᱞ ᱤᱧᱡᱤᱱ ᱨᱮᱱ ᱥᱚᱨᱠᱟᱨ ᱢᱤᱫᱴᱟᱝ ᱦᱚᱸ ᱫᱷᱩᱛᱤ, ᱥᱟᱹᱲᱤ, ᱞᱩᱝᱜᱤ ᱵᱟᱭ ᱦᱟᱹᱴᱤᱧ ᱞᱮᱫᱟ᱾ ᱥᱟᱱᱟᱢ ᱠᱚ ᱩᱲᱫᱩᱢ ᱜᱮ ᱟᱨ ᱨᱮᱸᱜᱮᱡ ᱛᱮ ᱜᱩᱡᱩᱜ ᱞᱟᱹᱜᱤᱫ ᱮ ᱢᱚᱡᱽᱵᱩᱨ ᱠᱮᱫ ᱠᱚᱣᱟ᱾ ᱟᱨ ᱚᱱᱟᱛᱮ ᱱᱩᱠᱩᱣᱟᱜ ᱪᱮᱫ ᱦᱚᱸ ᱫᱟᱭᱟ ᱢᱟᱭᱟ ᱵᱟᱹᱱᱩᱜᱼᱟ ᱟᱵᱚ ᱪᱮᱛᱟᱱ ᱨᱮ᱾ ᱚᱱᱟᱛᱮ ᱱᱤᱛ ᱱᱚᱣᱟ ᱥᱚᱨᱠᱟᱨ ᱟᱯᱮᱭᱟᱜ ᱵᱮᱱᱟᱣ ᱠᱟᱱᱟ᱾ ᱱᱚᱣᱟ ᱫᱤᱥᱚᱢ ᱨᱮ ᱟᱨᱦᱚᱸ ᱨᱮᱸᱜᱮᱡ ᱦᱚᱲ ᱠᱚ 10 ᱴᱟᱠᱟ ᱛᱮ ᱫᱷᱩᱛᱤ, ᱥᱟᱹᱲᱤ ᱟᱨ ᱞᱩᱝᱜᱤ ᱥᱟᱞ ᱨᱮ ᱵᱟᱨ ᱫᱷᱚᱢ ᱯᱮ ᱧᱟᱢᱟ ᱦᱟᱸᱜ᱾ ᱴᱮᱱᱰᱟᱨ ᱠᱚ ᱦᱩᱭ ᱪᱩᱠᱟᱣ ᱠᱟᱱᱟ᱾ ᱟᱹᱰᱤ ᱜᱮ ᱱᱚᱣᱟ ᱫᱤᱥᱚᱢ ᱨᱮ ᱟᱵᱚᱨᱮᱱ ᱦᱟᱯᱲᱟᱢ ᱠᱚ ᱢᱟᱱᱮ ᱨᱟᱡᱽ ᱵᱮᱜᱟᱨ ᱞᱟᱹᱜᱤᱫ ᱞᱟᱹᱲᱦᱟᱹᱭ ᱞᱟᱹᱲᱦᱟᱹᱭ ᱛᱮ ᱥᱟᱱᱟᱢ ᱠᱚ ᱞᱟᱹᱲᱦᱟᱹᱭ ᱪᱟᱵᱟᱭᱮᱱ ᱛᱟᱵᱚᱱᱟ ᱠᱚ᱾ ᱱᱚᱠᱨᱤ ᱪᱟᱠᱨᱤ, ᱠᱷᱮᱛ ᱵᱟᱹᱫᱽ, ᱜᱤᱫᱟᱹᱨ ᱯᱤᱫᱟᱹᱨ ᱢᱟ ᱵᱟᱠᱚ ᱧᱮᱞ ᱞᱮᱫ ᱠᱚᱣᱟ᱾ ᱚᱠᱚᱭ ᱯᱟᱲᱦᱟᱜ ᱠᱟᱱᱟᱭ, ᱚᱠᱚᱭ ᱪᱤᱠᱟᱹᱜ ᱠᱟᱱᱟᱭ, ᱚᱱᱠᱟ ᱜᱮᱠᱚ ᱵᱟᱹᱜᱤᱭᱟᱜ ᱠᱚᱣᱟ᱾ ᱟᱨ ᱱᱤᱛ ᱱᱚᱣᱟ ᱨᱟᱡᱽ ᱵᱷᱮᱜᱟᱨ ᱠᱟᱛᱮ ᱟᱱᱫᱳᱞᱚᱱᱠᱟᱨᱤ ᱟᱭᱳᱜᱽ ᱠᱚ ᱵᱮᱱᱟᱣ ᱟᱠᱟᱫ ᱛᱟᱦᱮᱸᱫ, ᱟᱨ ᱚᱱᱟ ᱟᱱᱫᱳᱞᱚᱱᱠᱟᱨᱤ ᱟᱭᱳᱜᱽ ᱨᱮᱦᱚᱸ ᱟᱵᱚᱨᱮᱱ ᱟᱱᱫᱳᱞᱚᱱᱠᱟᱨᱤ ᱠᱚ ᱪᱮᱫ ᱦᱚᱸ ᱵᱟᱠᱚ ᱧᱟᱢ ᱵᱟᱲᱟᱭᱮᱫ ᱛᱟᱦᱮᱸᱫ᱾ ᱢᱚᱡᱽ ᱛᱮ ᱪᱤᱱᱦᱤᱛ ᱠᱟᱱᱟ, ᱱᱚᱣᱟ ᱵᱟᱠᱚ ᱪᱤᱱᱦᱤᱛ ᱟᱠᱟᱫ ᱠᱚᱣᱟ᱾ ᱟᱨ ᱱᱤᱛ ᱤᱧ ᱱᱚᱝᱠᱟᱧ ᱠᱟᱹᱱᱩᱱ ᱵᱮᱱᱟᱣ ᱠᱮᱫᱟ ᱠᱤ ᱡᱟᱦᱟᱸ ᱛᱤᱱᱟᱹᱜ ᱱᱚᱣᱟ ᱫᱤᱥᱚᱢ ᱨᱮ ᱟᱵᱚᱨᱮᱱ ᱟᱱᱫᱳᱞᱚᱱᱠᱟᱨᱤ ᱦᱚᱲ ᱠᱚ ᱛᱟᱦᱮᱸ ᱞᱮᱱᱟ, ᱡᱟ ᱦᱚᱲ ᱠᱚ ᱜᱚᱡ ᱮᱱᱟ, ᱩᱱᱠᱩ ᱨᱮᱱ ᱜᱤᱫᱟᱹᱨ ᱠᱚ ᱥᱤᱫᱷᱟ ᱛᱚᱨ ᱛᱮ ᱱᱚᱠᱨᱤ ᱵᱚᱱ ᱮᱢᱟ ᱠᱚᱣᱟ, ᱵᱤᱱᱟ ᱯᱚᱨᱤᱠᱪᱷᱟ, ᱵᱤᱱᱟ ᱚᱞ ᱠᱟᱛᱮ᱾ ᱟᱨ ᱡᱟᱦᱟᱸ ᱛᱤᱱᱟᱹᱜ ᱵᱟᱧᱪᱟᱣ ᱟᱠᱟᱱᱟ ᱠᱚ, ᱩᱱᱠᱩ ᱱᱚᱠᱨᱤ ᱨᱮ ᱩᱱᱠᱩ ᱟᱨᱚᱠᱪᱷᱚᱱ ᱵᱚᱱ ᱮᱢᱟ ᱠᱚᱣᱟ᱾ ᱱᱚᱣᱟ ᱠᱟᱹᱱᱩᱱᱤᱧ ᱵᱮᱱᱟᱣ ᱟᱠᱟᱫ᱾ ᱱᱚᱣᱟ ᱫᱤᱥᱚᱢ ᱨᱮ ᱟᱵᱚ ᱟᱹᱫᱤᱵᱟᱹᱥᱤ ᱠᱚ ᱥᱟᱱᱟᱢ ᱠᱷᱚᱱ ᱡᱟᱹᱥᱛᱤ ᱢᱮᱱᱟᱜ ᱵᱚᱱᱟ, ᱦᱚᱲ ᱦᱚᱯᱚᱱ ᱠᱚ᱾ ᱟᱵᱚᱣᱟᱜ ᱧᱩᱛᱩᱢ ᱛᱮ ᱟᱹᱫᱤᱵᱟᱹᱥᱤ ᱠᱟᱞᱭᱟᱱ ᱵᱤᱵᱷᱟᱜᱽ ᱨᱮᱭᱟᱜ ᱢᱚᱱᱛᱨᱟᱞᱚᱭ ᱵᱮᱱᱟᱜ ᱠᱟᱱᱟ, ᱟᱹᱫᱤᱵᱟᱹᱥᱤ ᱢᱚᱱᱛᱨᱤ ᱠᱚ ᱵᱮᱱᱟᱜ ᱠᱟᱱᱟ, ᱨᱟᱡᱽ ᱨᱮᱦᱚᱸ ᱟᱨ ᱵᱷᱟᱨᱚᱛ ᱥᱚᱨᱠᱟᱨ ᱨᱮᱦᱚᱸ᱾ ᱵᱷᱟᱨᱚᱛ ᱥᱚᱨᱠᱟᱨ ᱨᱮ ᱚᱨᱡᱩᱱ ᱢᱩᱱᱰᱟ ᱱᱤᱛ ᱟᱹᱫᱤᱵᱟᱹᱥᱤ ᱢᱚᱱᱛᱨᱤ ᱵᱮᱱᱟᱣ ᱟᱠᱟᱱᱟᱭ, ᱞᱮᱠᱤᱱ ᱯᱟᱦᱪᱟᱱ ᱫᱚ ᱚᱠᱚᱭ ᱵᱟᱠᱚ ᱮᱢᱟᱵᱚᱱ ᱠᱟᱱᱟ᱾ ᱜᱟᱱ ᱦᱟᱱᱛᱮ ᱠᱤᱪᱷᱩ ᱠᱚ ᱚᱨᱮ ᱵᱚᱱᱟ, ᱜᱟᱱ ᱠᱤᱪᱷᱩ ᱮᱴᱟᱜ ᱫᱤᱥᱚᱢ ᱥᱮᱱ, ᱫᱤᱥᱚᱢ ᱨᱮᱱ ᱦᱚᱲ ᱠᱚ ᱚᱨ ᱵᱟᱲᱟᱭ ᱵᱚᱱᱟ᱾ ᱚᱱᱟᱛᱮ ᱯᱟᱹᱦᱤᱞ ᱫᱷᱟᱣ ᱯᱩᱨᱟ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ ᱯᱟᱦᱪᱟᱱ ᱮᱢᱚᱜ ᱞᱟᱹᱜᱤᱫ ᱱᱟᱣᱟ ᱫᱷᱚᱨᱚᱢ ᱠᱳᱰ ᱵᱮᱱᱟᱣ ᱞᱟᱹᱜᱤᱫ ᱵᱷᱟᱨᱚᱛ ᱥᱚᱨᱠᱟᱨ ᱚᱞ ᱠᱟᱛᱮᱧ ᱵᱷᱮᱡᱟ ᱟᱠᱟᱫ ᱠᱚᱣᱟ ᱠᱤ ᱟᱵᱚ ᱟᱹᱫᱤᱵᱟᱹᱥᱤ ᱮᱴᱟᱜ ᱯᱟᱦᱪᱟᱱ ᱮᱢᱟ ᱞᱮᱯᱮ᱾ ᱞᱟᱜᱽᱵᱷᱟᱜᱽ 12 ᱠᱟᱨᱳᱲ ᱠᱷᱚᱱ ᱡᱟᱹᱥᱛᱤ ᱟᱹᱫᱤᱵᱟᱹᱥᱤ ᱯᱩᱨᱟ ᱵᱷᱟᱨᱚᱛ ᱫᱤᱥᱚᱢ ᱨᱮ ᱢᱮᱱᱟᱜ ᱠᱚᱣᱟ᱾ ᱟᱨ ᱟᱵᱚ ᱠᱷᱚᱱ ᱠᱚᱢ ᱠᱚᱢ ᱦᱚᱲ ᱢᱮᱱᱟᱜ ᱠᱚᱣᱟ ᱱᱚᱣᱟ ᱵᱷᱟᱨᱚᱛ ᱫᱤᱥᱚᱢ ᱨᱮ, ᱩᱱᱠᱩ ᱯᱟᱦᱪᱟᱱ ᱠᱚ ᱧᱟᱢ ᱟᱠᱟᱫ, ᱞᱮᱠᱤᱱ ᱟᱵᱚ ᱫᱚ ᱵᱟᱵᱚᱱ ᱧᱟᱢ ᱮᱫᱟ᱾ ᱵᱟᱠᱷᱟᱡ ᱵᱟᱹᱭ ᱵᱟᱹᱭ ᱛᱮ ᱥᱟᱱᱟᱢ ᱟᱵᱚ ᱟᱹᱫᱤᱵᱟᱹᱥᱤ ᱦᱚᱲ ᱠᱚᱠᱚ ᱪᱟᱵᱟ ᱵᱚᱱᱟ᱾ ᱚᱱᱠᱟ ᱜᱮ ᱟᱭᱢᱟ ᱞᱮᱠᱟᱱ ᱡᱤᱱᱤᱥ ᱱᱤᱛ ᱱᱚᱣᱟ ᱫᱤᱥᱚᱢ ᱨᱮ, ᱱᱚᱣᱟ ᱟᱯᱮᱭᱟᱜ ᱢᱚᱫᱷᱩᱯᱩᱨ ᱨᱮ ᱩᱯᱪᱩᱱᱟᱣ ᱦᱩᱭᱩᱜ ᱠᱟᱱᱟ᱾ ᱟᱵᱚᱨᱮᱱ ᱦᱟᱡᱤ ᱦᱩᱥᱮᱱ ᱟᱱᱥᱟᱨᱤ ᱥᱟᱦᱟᱵ, ᱩᱱᱤ ᱵᱮᱪᱟᱨᱟ ᱱᱚᱣᱟ ᱠᱳᱨᱳᱱᱟ ᱨᱮ, ᱠᱳᱨᱳᱱᱟᱭ ᱡᱚᱢ ᱠᱮᱫᱮᱭᱟ᱾ ᱢᱤᱫᱴᱟᱝ ᱟᱨᱦᱚᱸ ᱡᱚᱜᱚᱱᱱᱟᱛᱷ ᱢᱟᱦᱟᱛᱚ, ᱟᱵᱚᱨᱮᱱ ᱢᱚᱱᱛᱨᱤ, ᱜᱩᱡᱩᱜ ᱟᱭ ᱥᱮ ᱵᱟᱧᱪᱟᱜ ᱟᱭ, ᱢᱤᱫ ᱵᱚᱪᱷᱚᱨ ᱠᱷᱚᱱ ᱦᱟᱥᱯᱟᱛᱟᱞ ᱨᱮ ᱪᱮᱱᱱᱟᱭ ᱢᱟᱫᱽᱨᱟᱥ ᱨᱤᱧ ᱫᱚᱦᱚ ᱟᱠᱟᱫᱮᱭᱟ᱾ ᱟᱨ ᱱᱚᱜᱼᱚ ᱱᱚᱣᱟ ᱠᱳᱨᱳᱱᱟ ᱨᱮ ᱵᱷᱤᱲ ᱵᱷᱟᱲ ᱡᱟᱭᱜᱟ ᱨᱮ ᱥᱮᱱ ᱠᱟᱛᱮ ᱨᱮᱸᱜᱮᱡ ᱦᱚᱲ ᱠᱚ ᱠᱩᱞᱤ, ᱨᱮᱸᱜᱮᱡ ᱦᱚᱲ ᱠᱚ ᱥᱩᱠ ᱫᱩᱠ ᱧᱮᱞ ᱛᱮᱜᱮ ᱩᱱᱠᱩ ᱠᱚ ᱱᱚᱣᱟ ᱠᱳᱨᱳᱱᱟ ᱨᱮᱠᱚ ᱯᱷᱟᱸᱥᱟᱣ ᱮᱱᱟ᱾ ᱟᱨ ᱵᱟᱨᱭᱟ ᱩᱯᱪᱩᱱᱟᱣ ᱱᱚᱣᱟ ᱫᱤᱥᱚᱢ ᱨᱮ ᱯᱟᱹᱦᱤᱞ ᱦᱚᱸ ᱦᱩᱭ ᱠᱟᱱ ᱛᱟᱵᱚᱱᱟ, ᱫᱩᱢᱠᱟ ᱩᱯᱪᱩᱱᱟᱣ ᱟᱨ ᱵᱮᱨᱢᱚ ᱩᱯᱪᱩᱱᱟᱣ᱾ ᱫᱩᱢᱠᱟ ᱩᱯᱪᱩᱱᱟᱣ ᱵᱚᱱ ᱡᱤᱛᱟᱣ ᱮᱱᱟ ᱟᱨ ᱵᱮᱨᱢᱚ ᱵᱤᱫᱷᱟᱱ ᱥᱚᱵᱷᱟ ᱨᱮᱢᱟ ᱱᱩᱭ ᱵᱤᱫᱷᱟᱭᱚᱠ ᱦᱚᱸ ᱱᱚᱰᱮ ᱜᱮ ᱥᱮᱴᱮᱨ ᱟᱠᱟᱱᱟ᱾ ᱱᱩᱭ ᱟᱡ ᱵᱟᱵᱟ ᱦᱚᱸᱭ ᱵᱚᱸᱜᱟ ᱛᱟᱞᱟᱭᱮᱱᱟ ᱟᱨ ᱱᱩᱭ ᱦᱚᱸ ᱩᱯᱪᱩᱱᱟᱣ ᱨᱮ ᱟᱹᱰᱤ ᱢᱚᱡᱽ ᱛᱮᱞᱮ ᱡᱤᱛᱟᱣ ᱠᱟᱛᱮ ᱞᱮ ᱛᱤᱸᱜᱩ ᱟᱠᱟᱫᱮᱭᱟ᱾ ᱟᱨ ᱱᱤᱛ ᱱᱚᱰᱮ ᱩᱯᱪᱩᱱᱟᱣ ᱨᱮ ᱟᱨ ᱱᱤᱥᱪᱤᱛ ᱨᱩᱯ ᱛᱮ ᱦᱟᱡᱤ ᱦᱟᱲᱟᱢ ᱵᱚᱱ ᱵᱟᱲᱟᱭ ᱜᱮᱭᱟ, ᱵᱮᱪᱟᱨᱟ ᱛᱤᱱᱟᱹᱜ ᱥᱤᱫᱷᱟ ᱥᱟᱫᱟ ᱦᱚᱲᱮ ᱛᱟᱦᱮᱸ ᱞᱮᱱᱟ᱾ ᱟᱨ ᱱᱤᱥᱪᱤᱛ ᱨᱩᱯ ᱛᱮ ᱢᱤᱫ ᱫᱷᱟᱣ ᱩᱱᱤ ᱛᱚ ᱢᱚᱡᱽ ᱛᱮ ᱥᱨᱟᱫᱷᱟᱧᱡᱚᱞᱤ ᱮᱢᱚᱜ ᱞᱟᱹᱠᱛᱤᱜ ᱠᱟᱱ ᱜᱮᱭᱟ᱾ ᱚᱱᱟᱛᱮ ᱱᱤᱛ ᱩᱱᱤ ᱢᱚᱱᱛᱨᱤ ᱵᱮᱱᱟᱣ ᱠᱟᱛᱮ ᱟᱯᱮ ᱴᱷᱮᱱ ᱯᱨᱚᱛᱭᱟᱥᱤᱧ ᱛᱤᱸᱜᱩ ᱟᱠᱟᱫᱮᱭᱟ, ᱛᱟᱠᱤ ᱟᱯᱮ ᱵᱟᱹᱠᱤᱭᱟᱜ ᱠᱟᱹᱢᱤ ᱯᱩᱨᱟᱹᱣ ᱯᱮ, ᱩᱱᱤ ᱵᱤᱫᱷᱟᱭᱚᱠ ᱵᱮᱱᱟᱣ ᱠᱟᱛᱮ ᱟᱨᱦᱚᱸ ᱢᱚᱡᱽ ᱛᱮ ᱢᱚᱱᱛᱨᱤ ᱠᱮᱴᱮᱡ ᱠᱟᱛᱮ ᱮ ᱛᱟᱦᱮᱱ ᱢᱟ᱾ ᱟᱨ ᱱᱚᱰᱮ ᱩᱱᱤ ᱠᱷᱮᱞ ᱠᱩᱫ ᱢᱚᱱᱛᱨᱤᱧ ᱵᱮᱱᱟᱣ ᱟᱠᱟᱫᱮᱭᱟ, ᱟᱞᱯᱥᱚᱝᱠᱷᱭᱟᱠ ᱢᱚᱱᱛᱨᱤᱧ ᱵᱮᱱᱟᱣ ᱟᱠᱟᱫᱮᱭᱟ᱾ ᱟᱨ ᱟᱯᱮ ᱯᱮ ᱟᱸᱡᱚᱢ ᱠᱮᱫᱟ ᱠᱤ ᱱᱚᱣᱟ ᱫᱤᱥᱚᱢ ᱨᱮ ᱟᱵᱚᱨᱮᱱ ᱜᱤᱫᱟᱹᱨ ᱠᱚ ᱚᱠᱚᱭ ᱯᱷᱩᱴᱵᱚᱞ, ᱚᱠᱚᱭ ᱦᱚᱠᱤ, ᱚᱠᱚᱭ ᱟᱭᱢᱟ ᱞᱮᱠᱟᱱ ᱡᱤᱱᱤᱥ ᱠᱚ ᱠᱷᱮᱞ ᱵᱟᱲᱟᱭᱮᱫᱟ, ᱞᱮᱠᱤᱱ ᱮᱭᱥᱮ ᱜᱮ ᱩᱱᱠᱩ ᱠᱚ ᱠᱷᱮᱞᱮᱫ ᱛᱟᱦᱮᱸᱫ᱾ ᱞᱮᱠᱤᱱ ᱱᱤᱛ ᱥᱚᱨᱠᱟᱨ ᱱᱚᱝᱠᱟᱱ ᱠᱟᱹᱱᱩᱱᱮ ᱵᱮᱱᱟᱣ ᱠᱟᱜᱼᱟ ᱠᱤ ᱱᱤᱛ ᱠᱷᱮᱞᱟᱲᱤ ᱠᱚ ᱢᱟᱫᱷᱭᱚᱢ ᱛᱮ ᱱᱚᱣᱟ ᱫᱤᱥᱚᱢ ᱨᱮᱦᱚᱸ ᱢᱤᱫᱴᱟᱝ ᱟᱹᱰᱤ ᱞᱟᱹᱴᱩ ᱵᱮᱵᱚᱥᱛᱷᱟᱧ ᱛᱤᱸᱜᱩᱭ ᱞᱟᱹᱜᱤᱫ᱾ ᱯᱚᱧᱪᱟᱭᱮᱛ ᱯᱚᱧᱪᱟᱭᱮᱛ ᱨᱮ ᱟᱵᱚᱣᱟᱜ ᱠᱷᱮᱞ ᱢᱚᱭᱫᱟᱱ ᱵᱮᱱᱟᱜ ᱠᱟᱱᱟ, ᱱᱚᱣᱟ ᱦᱚᱸᱯᱮ ᱟᱸᱡᱚᱢ ᱟᱠᱟᱫᱼᱟ᱾ ᱱᱤᱛ ᱯᱨᱚᱠᱷᱚᱸᱰ ᱟᱨ ᱡᱤᱞᱟ ᱥᱛᱚᱨ ᱨᱮ ᱟᱹᱰᱤ ᱢᱚᱡᱽ ᱢᱚᱡᱽ ᱞᱟᱹᱴᱩ ᱞᱟᱹᱴᱩ ᱠᱷᱮᱞ ᱨᱮᱭᱟᱜ ᱢᱚᱭᱫᱟᱱ ᱟᱨ ᱥᱴᱮᱰᱤᱭᱟᱢ ᱵᱮᱱᱟᱜᱼᱟ᱾ ᱟᱨ ᱱᱤᱛ ᱨᱟᱡᱽ ᱵᱷᱮᱜᱟᱨ ᱠᱟᱛᱮ ᱯᱟᱹᱦᱤᱞ ᱫᱷᱟᱣ ᱫᱮᱥ ᱵᱤᱫᱮᱥ ᱨᱮ ᱡᱟ ᱟᱵᱚᱨᱮᱱ ᱠᱷᱮᱞᱟᱲᱤ ᱠᱚ ᱠᱷᱮᱞ ᱠᱚ ᱠᱷᱮᱞ ᱮᱫᱟ ᱟᱨ ᱡᱟ ᱢᱮᱰᱮᱞ ᱠᱚ ᱟᱹᱜᱩᱭᱮᱫᱟ, ᱩᱱᱠᱩ ᱥᱤᱫᱷᱟ ᱱᱚᱠᱨᱤ ᱞᱮ ᱮᱢ ᱟᱠᱟᱫ ᱠᱚᱣᱟ᱾ ᱚᱠᱚᱭ ᱟᱜ ᱥᱟᱨ ᱛᱩᱧ ᱨᱮ, ᱚᱠᱚᱭ ᱦᱚᱠᱤ ᱠᱷᱮᱞ ᱨᱮ, ᱚᱠᱚᱭ ᱯᱷᱩᱴᱵᱚᱞ ᱨᱮ, ᱚᱠᱚᱭ ᱠᱟᱵᱟᱰᱤ ᱨᱮ, ᱟᱭᱢᱟ ᱞᱮᱠᱟᱱ ᱠᱷᱮᱞ ᱨᱮ ᱡᱟᱦᱟᱸᱭ ᱢᱮᱰᱮᱞ ᱠᱚᱠᱚ ᱟᱹᱜᱩ ᱟᱠᱟᱫᱼᱟ, ᱩᱱᱠᱩ ᱟᱞᱮ ᱱᱚᱠᱨᱤ ᱞᱮ ᱮᱢ ᱠᱟᱜ᱾ ᱢᱤᱫᱴᱟᱝ ᱵᱟᱨᱭᱟ ᱠᱩᱲᱤ ᱜᱤᱫᱽᱨᱟᱹ ᱠᱚᱢᱟ ᱵᱮᱪᱟᱨᱟ ᱤᱱᱟᱹᱜ ᱢᱚᱡᱽ ᱠᱚ ᱠᱷᱮᱞᱮᱫ ᱛᱟᱦᱮᱸ, ᱯᱩᱨᱟ ᱵᱷᱟᱨᱚᱛ ᱫᱤᱥᱚᱢ ᱡᱷᱟᱲᱠᱷᱚᱸᱰ ᱨᱮᱭᱟᱜ ᱧᱩᱛᱩᱢ ᱠᱚ ᱨᱚᱥᱚᱱ ᱠᱮᱫᱟ, ᱟᱨ ᱥᱚᱨᱠᱟᱨ ᱢᱤᱫ ᱴᱷᱚᱯ ᱩᱱᱤ ᱪᱮᱛᱟᱱ ᱨᱮ ᱪᱮᱫ ᱦᱚᱸ ᱵᱟᱭ ᱜᱚᱲᱚ ᱟᱫᱮᱭᱟ᱾ ᱟᱨ ᱩᱱᱠᱩ ᱚᱠᱚᱭ ᱦᱟᱺᱰᱤ ᱠᱚ ᱟᱹᱠᱷᱨᱤᱧ ᱮᱫᱟ, ᱚᱠᱚᱭ ᱠᱟᱹᱲᱢᱤ ᱠᱚ ᱠᱷᱟᱴᱟᱜ ᱠᱟᱱᱟ, ᱛᱤᱱᱟᱹᱜ ᱢᱩᱥᱠᱤᱞ ᱵᱮᱪᱟᱨᱟ᱾ ᱩᱱᱠᱩ ᱥᱟᱱᱟᱢ ᱜᱤᱫᱽᱨᱟᱹ ᱱᱚᱝᱠᱟ ᱠᱷᱤᱞᱟᱲᱤ ᱠᱚ ᱦᱟᱹᱨ ᱠᱟᱛᱮ, ᱨᱟᱠᱟᱵ ᱠᱟᱛᱮ ᱥᱟᱱᱟᱢ ᱠᱩᱲᱤ ᱜᱤᱫᱽᱨᱟᱹ ᱠᱚ ᱱᱚᱠᱨᱤᱧ ᱮᱢᱟᱜ ᱠᱚᱣᱟ᱾ ᱛᱚ ᱱᱚᱣᱟ ᱫᱚ ᱛᱚᱵᱮ ᱜᱮᱵᱚᱱ ᱫᱟᱲᱮᱭᱟᱜᱼᱟ ᱡᱟᱵ ᱟᱯᱱᱟᱨ ᱦᱚᱲ ᱟᱵᱚᱣᱟᱜ ᱥᱩᱠ ᱫᱩᱠ, ᱟᱵᱚᱣᱟᱜ ᱪᱤᱱᱛᱟᱭ ᱵᱟᱲᱟᱭᱟ᱾ ᱟᱨᱤᱧ ᱵᱟᱲᱟᱭᱟ, ᱟᱨ ᱟᱵᱚᱣᱟᱜ ᱚᱲᱟᱜ ᱨᱮ, ᱤᱧᱟᱹᱜ ᱚᱲᱟᱜ ᱨᱮ ᱢᱤᱫᱴᱟᱝ ᱱᱚᱝᱠᱟᱱ ᱦᱚᱲᱮ ᱫᱩᱲᱩᱵ ᱟᱠᱟᱱᱟ, ᱡᱟ ᱟᱵᱚ ᱜᱩᱨᱩᱡᱤ ᱵᱚᱱ ᱢᱮᱛᱟᱭ᱾ ᱩᱱᱤ ᱯᱩᱨᱟ ᱡᱷᱟᱲᱠᱷᱚᱸᱰ ᱫᱤᱥᱚᱢ ᱨᱮᱭᱟᱜ ᱵᱤᱨ ᱵᱩᱨᱩ, ᱦᱟᱥᱟ ᱴᱟᱺᱰᱤ, ᱜᱟᱰᱟ, ᱟᱹᱛᱩ, ᱥᱟᱱᱟᱢ ᱦᱚᱲ ᱠᱚᱭ ᱵᱟᱲᱟᱭ ᱠᱚᱣᱟ᱾ ᱚᱠᱟᱨᱮ ᱨᱮᱸᱜᱮᱡ ᱦᱚᱲ, ᱚᱠᱟᱨᱮ ᱠᱤᱥᱟᱹᱬ ᱦᱚᱲ, ᱚᱠᱟᱨᱮ ᱫᱤᱠᱩ ᱢᱮᱱᱟᱜ ᱠᱚᱣᱟ, ᱚᱠᱟᱨᱮ ᱦᱚᱲ ᱢᱮᱱᱟᱜ ᱠᱚᱣᱟ, ᱚᱠᱟ ᱜᱟᱰᱟ ᱨᱮ ᱫᱟᱜ ᱛᱟᱦᱮᱱ ᱠᱟᱱᱟ, ᱚᱠᱟ ᱜᱟᱰᱟ ᱨᱮ ᱫᱟᱜ ᱵᱟᱝ ᱛᱟᱦᱮᱱ ᱠᱟᱱᱟ, ᱱᱚᱣᱟ ᱦᱚᱸᱭ ᱵᱟᱲᱟᱭᱟ᱾ ᱩᱱᱤ ᱦᱚᱸᱵᱚᱱ ᱩᱯᱨᱩᱢ ᱟᱠᱟᱫᱮᱭᱟ, ᱟᱡ ᱦᱚᱸᱭ ᱩᱯᱨᱩᱢ ᱟᱠᱟᱫ ᱵᱚᱱᱟ, ᱥᱟᱱᱟᱢ ᱫᱤᱥᱚᱢ ᱨᱮᱱ ᱦᱚᱲ ᱠᱚ ᱩᱯᱨᱩᱢ ᱟᱠᱟᱫᱮᱭᱟ᱾ ᱦᱚᱲ ᱛᱚ ᱦᱚᱲ ᱵᱟᱹᱜᱤᱭᱟᱭᱟ ᱵᱚᱱ, ᱜᱟᱹᱭ ᱰᱟᱝᱨᱤ ᱫᱟᱨᱮ ᱠᱚᱦᱚᱸ ᱠᱚ ᱩᱯᱨᱩᱢ ᱟᱠᱟᱫᱮᱭᱟ᱾ ᱚᱱᱟᱛᱮ ᱱᱚᱣᱟ ᱫᱤᱥᱚᱢ ᱵᱟᱠᱷᱨᱟ ᱞᱟᱹᱭ ᱞᱟᱹᱜᱤᱫ ᱫᱚ ᱚᱠᱚᱭ ᱚᱯᱥᱚᱨ ᱮᱴᱟᱜ ᱫᱤᱥᱚᱢ ᱨᱮᱱ ᱦᱚᱲ ᱨᱮᱭᱟᱜ ᱡᱚᱨᱩᱨᱟᱛ ᱫᱚ ᱵᱟᱹᱱᱩᱜᱼᱟ᱾ ᱟᱨ ᱱᱤᱛ ᱚᱱᱟ ᱛᱮᱜᱮ ᱤᱧᱟᱹᱜ ᱢᱮᱫ ᱛᱮ ᱱᱚᱣᱟ ᱫᱤᱥᱚᱢ ᱧᱮᱞ ᱠᱟᱛᱮ ᱤᱧ ᱥᱮᱱᱚᱜ ᱠᱟᱱᱟ ᱠᱤ ᱪᱮᱫ ᱠᱚ ᱠᱟᱹᱢᱤ ᱦᱩᱭᱩᱜ ᱠᱟᱱᱟ, ᱵᱟᱝ ᱦᱩᱭᱩᱜ ᱠᱟᱱᱟ᱾ ᱟᱨ ᱚᱱᱠᱟ ᱜᱮ ᱯᱨᱟᱛᱷᱚᱢᱤᱠᱛᱟ ᱨᱮᱭᱟᱜ ᱟᱫᱷᱟᱨ ᱛᱮ ᱱᱚᱣᱟ ᱦᱟᱯᱤᱡᱩᱞ ᱦᱟᱥᱟᱱᱟᱜ ᱛᱤ ᱛᱮ ᱟᱨ ᱩᱱᱤᱭᱟᱜ ᱢᱮᱫ ᱛᱮ ᱱᱚᱣᱟ ᱫᱤᱥᱚᱢ ᱤᱧ ᱧᱮᱞᱟ ᱟᱨ ᱱᱚᱣᱟ ᱫᱤᱥᱚᱢ ᱞᱟᱹᱜᱤᱫ ᱤᱧ ᱠᱟᱹᱢᱤᱭᱟ᱾ ᱛᱚ ᱚᱱᱟᱛᱮ ᱦᱟᱸᱜ ᱯᱮ ᱫᱤᱥᱟᱹ ᱫᱚᱦᱚᱭᱟ, ᱟᱹᱰᱤ ᱨᱟᱹᱥᱠᱟᱹ ᱠᱟᱛᱮ 17 ᱛᱟᱹᱨᱤᱠᱷ EVM machine ᱨᱮ 2 ᱱᱚᱢᱵᱚᱨ ᱟᱵᱚᱣᱟᱜ ᱟᱜᱼᱥᱟᱨ ᱪᱷᱟᱯᱟ ᱠᱟᱱᱟ᱾ ᱟᱨ ᱱᱤᱭᱟᱹ ᱵᱟᱨ ᱟᱭᱢᱟ ᱯᱟᱨᱴᱤ, ᱟᱵᱚᱨᱮᱱ ᱠᱚᱝᱜᱨᱮᱥ ᱨᱮᱱ ᱦᱚᱸ, RJD ᱨᱮᱱ ᱦᱚᱸ, ᱞᱟᱞᱴᱮᱱ ᱪᱷᱟᱯᱟ, ᱛᱤ ᱪᱷᱟᱯᱟ, ᱟᱨ ᱱᱤᱛ ᱚᱸᱰᱮ ᱵᱚᱜᱚᱞ ᱨᱮ ᱢᱮᱱᱟᱭᱟ ᱟᱵᱚᱨᱮᱱ ᱢᱚᱢᱚᱛᱟ ᱫᱤ, ᱩᱱᱤ ᱦᱚᱸᱭ ᱜᱷᱳᱥᱱᱟ ᱠᱮᱫᱟ ᱠᱤ ᱢᱚᱫᱷᱩᱯᱩᱨ ᱪᱩᱱᱟᱣ ᱨᱮᱫᱚ ᱟᱵᱚ ᱟᱜᱼᱥᱟᱨ ᱜᱮᱵᱚᱱ ᱜᱚᱲᱚ ᱟᱠᱚᱣᱟ᱾ ᱚᱱᱠᱟᱛᱮ ᱟᱭᱢᱟ ᱦᱚᱲ ᱚᱱᱟ ᱞᱟᱞ ᱡᱷᱟᱱᱰᱟ ᱣᱟᱞᱟ, CPI, CPM ᱣᱟᱞᱟ ᱦᱚᱸᱠᱚ ᱜᱚᱲᱚ ᱟᱵᱚᱱ ᱠᱟᱱᱟ᱾ ᱥᱚᱸᱜᱮ ᱛᱮᱜᱮ ᱩᱱᱠᱩ ᱦᱚᱸ ᱛᱟᱲᱟᱢ ᱠᱚ ᱢᱮᱱ ᱮᱫᱟ, ᱩᱱᱠᱩ ᱦᱚᱸᱠᱚ ᱢᱮᱱ ᱮᱫᱟ ᱠᱤ ᱟᱞᱮ ᱟᱹᱭᱩᱨ ᱞᱮ ᱠᱷᱚᱡᱟᱣ ᱮᱫᱟ, ᱟᱞᱮ ᱦᱚᱸ ᱦᱚᱨ ᱩᱫᱩᱜ ᱟᱞᱮ ᱯᱮ᱾ ᱛᱚ ᱱᱤᱥᱪᱤᱛ ᱨᱩᱯ ᱛᱮ ᱡᱷᱟᱲᱠᱷᱚᱸᱰ ᱢᱩᱠᱛᱤ ᱢᱳᱨᱪᱟ ᱡᱟᱭᱡᱩᱜᱽ ᱱᱚᱣᱟ ᱫᱤᱥᱚᱢ ᱨᱮᱱ ᱦᱚᱲ ᱠᱚ ᱦᱚᱨ ᱠᱚ ᱩᱫᱩᱜ ᱟᱠᱟᱫ ᱠᱚᱣᱟ᱾ ᱟᱵᱚᱨᱮᱱ ᱟᱹᱭᱩᱨᱟᱱᱤᱡ ᱱᱮᱛᱟ ᱟᱵᱚ ᱛᱟᱞᱟ ᱨᱮᱠᱚ ᱛᱟᱦᱮᱸ ᱠᱟᱱᱟ ᱟᱨ ᱟᱵᱚᱣᱟᱜ ᱜᱩᱨᱩᱡᱤᱭᱟᱜ ᱩᱫᱩᱜ ᱟᱱᱟᱜ ᱦᱚᱨ ᱛᱮᱵᱚᱱ ᱛᱟᱲᱟᱢ ᱟᱠᱟᱫᱼᱟ ᱟᱨ ᱚᱱᱠᱟ ᱜᱮ ᱡᱟᱭᱡᱩᱜᱽ ᱵᱚᱱ ᱛᱟᱲᱟᱢ ᱢᱟ᱾ ᱱᱤᱛ ᱩᱯᱩᱞ ᱵᱟᱦᱟᱣᱟᱞᱟ ᱛᱟᱞᱟᱨᱮ ᱢᱤᱫᱴᱟᱝ ᱵᱟᱨᱭᱟ ᱟᱹᱫᱤᱵᱟᱹᱥᱤ ᱦᱚᱲ ᱫᱟᱞᱟᱞ ᱞᱮᱠᱟᱱ ᱦᱚᱲ ᱠᱚ ᱵᱚᱞᱚ ᱴᱷᱤᱠ ᱠᱟᱱᱟ᱾ ᱟᱨ ᱚᱠᱚᱭ ᱠᱟᱠᱟ, ᱫᱟᱫᱟ, ᱵᱟᱵᱟ ᱢᱮᱱ ᱠᱟᱛᱮ ᱟᱵᱚ ᱛᱟᱞᱟ ᱨᱮᱠᱚ ᱦᱤᱡᱩᱜᱼᱟ ᱟᱨ ᱵᱷᱳᱴ ᱠᱚ ᱠᱚᱭ ᱵᱟᱲᱟᱭᱟ᱾ ᱧᱮᱞ ᱟᱯᱮ ᱦᱟᱸᱜ, ᱩᱱᱠᱩ ᱦᱚᱲ ᱠᱚᱣᱟᱜ ᱪᱮᱫ ᱦᱚᱸ ᱴᱷᱤᱠᱟᱱᱟ ᱵᱟᱹᱱᱩᱜᱼᱟ᱾ ᱪᱮᱫ ᱠᱚ ᱪᱤᱠᱟᱭᱟ, ᱵᱟᱠᱚ ᱪᱤᱠᱟᱭᱟ, ᱵᱤᱱᱟ ᱯᱮᱸᱫᱤ ᱨᱮᱭᱟᱜ ᱞᱚᱴᱟ ᱠᱟᱱᱟ ᱠᱚ᱾ ᱜᱟᱱ ᱱᱚᱣᱟ ᱯᱟᱨᱴᱤ, ᱜᱟᱱ ᱦᱟᱱᱟ ᱯᱟᱨᱴᱤ, ᱚᱠᱟ ᱯᱟᱨᱴᱤ ᱠᱚ ᱥᱮᱱᱚᱜᱼᱟ ᱜᱟᱯᱟ, ᱚᱱᱟ ᱦᱚᱸ ᱵᱟᱵᱚᱱ ᱢᱮᱱ ᱫᱟᱲᱮᱭᱟᱜᱼᱟ᱾ ᱛᱮᱦᱮᱧ ᱱᱚᱰᱮ ᱠᱚ ᱧᱮᱞᱚᱜ ᱠᱟᱱᱟ, ᱛᱤᱱᱟᱹᱜ ᱚᱲᱟᱜ ᱠᱚ ᱵᱚᱫᱚᱞᱟ, ᱛᱤᱱᱟᱹᱜ ᱡᱷᱟᱱᱰᱟ ᱠᱚ ᱵᱚᱫᱚᱞᱟ, ᱛᱤᱱᱟᱹᱜ ᱵᱮᱱᱟᱨ ᱠᱚ ᱵᱚᱫᱚᱞᱟ, ᱵᱟᱢ ᱢᱮᱱ ᱫᱟᱲᱮᱭᱟᱜᱼᱟ᱾ ᱚᱱᱟᱛᱮ ᱢᱤᱫᱴᱟᱝ ᱦᱚᱸ ᱵᱷᱳᱴ ᱚᱲᱟᱜ ᱨᱮ ᱟᱞᱚ ᱥᱟᱨᱮᱡᱚᱜ ᱢᱟ᱾ ᱮᱠᱫᱚᱢ ᱠᱟᱡᱟᱠ ᱵᱚᱱ, ᱡᱟᱦᱟᱸ ᱞᱮᱠᱟ ᱮᱴᱟᱜ ᱟᱨᱦᱚᱸ ᱵᱟᱡᱟᱨ ᱠᱚᱨᱮᱱ ᱦᱚᱲ ᱟᱹᱰᱤ ᱜᱟᱸᱰᱮ ᱢᱩᱸᱰᱮ ᱠᱚ ᱵᱷᱳᱴ ᱮᱫᱟ, ᱚᱱᱟᱛᱮ ᱩᱱᱠᱩ ᱡᱟᱹᱥᱛᱤ ᱠᱚ ᱥᱚᱢᱚᱭ ᱥᱚᱢᱚᱭ ᱨᱮ ᱫᱟᱲᱮ ᱧᱮᱞᱚᱜ ᱠᱟᱱ ᱛᱟᱠᱚᱣᱟ᱾ ᱞᱮᱠᱤᱱ ᱩᱱᱠᱩ ᱠᱷᱚᱱ ᱫᱟᱲᱮ ᱡᱟᱹᱥᱛᱤ ᱟᱵᱚ ᱟᱛᱳ ᱨᱮ ᱢᱮᱱᱟᱜᱼᱟ, ᱞᱮᱠᱤᱱ ᱟᱵᱚ ᱥᱚᱢᱚᱭ ᱨᱮ ᱵᱟᱵᱚᱱ ᱩᱰᱩᱠᱚᱜᱼᱟ᱾ ᱱᱚᱣᱟ ᱜᱮ ᱫᱤᱠᱠᱟᱛ᱾ ᱚᱱᱟᱛᱮ ᱟᱞᱚ ᱵᱚᱱ ᱟᱥᱠᱮᱛᱚᱜ ᱢᱟ ᱟᱨ ᱟᱵᱚᱣᱟᱜ ᱫᱟᱲᱮ ᱵᱚᱱ ᱩᱰᱩᱠ ᱢᱟ ᱟᱨ ᱱᱚᱣᱟ ᱞᱳᱠᱛᱚᱱᱛᱨᱚ ᱨᱮᱭᱟᱜ ᱯᱚᱨᱚᱵᱽ ᱟᱹᱰᱤ ᱢᱚᱡᱽ ᱛᱮᱵᱚᱱ ᱢᱟᱱᱟᱣ ᱢᱟ᱾ ᱟᱨ ᱱᱚᱣᱟ ᱠᱷᱚᱱ ᱱᱚᱰᱮ ᱢᱚᱫᱷᱩᱯᱩᱨ ᱵᱤᱫᱷᱟᱱ ᱥᱚᱵᱷᱟ ᱠᱷᱚᱱ ᱦᱟᱯᱩᱡᱩᱞ ᱦᱟᱥᱟᱱ ᱵᱚᱱ ᱡᱤᱛᱟᱹᱣ ᱠᱟᱛᱮ ᱵᱚᱱ ᱤᱫᱤᱭᱮ ᱢᱟ᱾ ᱛᱚ ᱱᱚᱣᱟ ᱱᱮᱦᱚᱨ ᱞᱟᱹᱜᱤᱫ ᱜᱤᱧ ᱦᱮᱡ ᱟᱠᱟᱱᱟ᱾ ᱟᱨᱦᱚᱸ ᱟᱭᱢᱟ ᱯᱨᱳᱜᱨᱟᱢ ᱞᱮ ᱵᱮᱱᱟᱣ ᱠᱟᱜᱼᱟ᱾ ᱟᱨ ᱛᱷᱚᱲᱟ ᱟᱯᱮᱭᱟᱜ ᱫᱤᱥᱚᱢ ᱟᱹᱛᱩ ᱫᱟᱬᱟ, ᱛᱷᱚᱲᱟ ᱢᱟᱨᱥᱟᱞ ᱨᱮ ᱫᱟᱬᱟ ᱞᱮᱱᱠᱷᱟᱱ ᱧᱮᱞ ᱦᱚᱸ ᱧᱮᱞᱚᱜᱼᱟ᱾ ᱚᱱᱟ ᱢᱮᱱᱛᱮ ᱱᱤᱭᱟᱹ ᱛᱮᱜᱮ ᱠᱟᱛᱷᱟᱧ ᱢᱩᱪᱟᱹᱫ ᱮᱫᱟ᱾ ᱞᱟᱦᱟ ᱥᱮᱱ ᱥᱮᱱᱚᱜ ᱞᱟᱹᱜᱤᱫ ᱟᱨᱦᱚᱸ ᱦᱚᱨ ᱞᱮ ᱛᱟᱲᱟᱢ ᱞᱟᱹᱜᱤᱫ ᱞᱮ ᱩᱰᱩᱠᱚᱜ ᱠᱟᱱᱟ᱾ ᱱᱤᱭᱟᱹ ᱜᱮ ᱢᱮᱱ ᱠᱟᱛᱮ ᱤᱧ ᱠᱟᱛᱷᱟᱧ ᱢᱩᱪᱟᱹᱫ ᱞᱟᱹᱜᱤᱫ᱾ हमारे यहाँ पर बहुत सारे लोग आपके बीच में आएंगे, बहुत तरह तरह की बातें बोलेगा, बहुत मीठा मीठा बात बोलेगा, बहुत आपको भाई, चाचा, काका, दादा, नाना बोल करके, हाथ जोड़ करके, पैर पकड़ करके वोट मांगेगा। जब इसमें नहीं सकेगा तो पैसा का लालच देगा। ᱚᱠᱚᱭ ᱥᱤᱢ ᱡᱤᱞ, ᱚᱠᱚᱭ ᱥᱩᱠᱨᱤ ᱡᱤᱞ, ᱚᱠᱚᱭ ᱦᱟᱺᱰᱤ ᱯᱟᱹᱣᱨᱟ, सब कुछ जुगाड़ करेगा और आपसे वोट मांगेगा। ध्यान रखिएगा, इन लोग का चाल में आइएगा तो आप वोट भी नहीं दे पाइएगा। अगर गलती से इन लोग को वोट दे दिए तो ये वोट गोवा का समुद्र में जाके डाल के आ जाएगा, बता देते हैं। नाम तो है यहाँ पर, यहाँ के प्रसिद्ध हमारे नदी का नाम है, माँ गंगे के नाम से नामांकरण किया है, लेकिन रहता समंदर के अजगरों के बीच में, समुद्री घड़ियालों के बीच में, सब लेके चला जाएगा। और हमको तो पता चला है कि कुछ साल पहले, बहुत ज्यादा नहीं, एक हाथ भर, कम से कम 5-6 साल पहले प्रत्याशी के रूप में नहीं, बल्कि एक ऐसा व्यक्ति के रूप में ये उभर के आया कि आज वो इतना पैसा यहाँ के मजदूरों का शोषण करके कमा लिया है, उसी मजदूरों के पैसे से आज आपका खून चूसने की तैयारी कर रहा है। कितना लोग ठगा जा चुका है, चुनाव के बाद हिसाब लिया जाएगा, चिंता मत कीजिए। इसलिए 17 तारीख का दिन याद रखिएगा। सिर्फ हफीजुल हसन को जिताना नहीं है, बल्कि हमको हाजी हुसैन अंसारी साहब को सच्चा श्रद्धांजलि देना है। आज हमारे कई नेता आपको बहुत कुछ बोल चुके हैं, बहुत ज्यादा बोलने की आवश्यकता नहीं है। कई बार आपने चुनाव देखा, कई बार हम लोगों ने वोट किया और उपचुनाव में तो आप लोगों ने देखा, दुमका उपचुनाव हम लोगों ने जीता, बेरमो विधानसभा का जीता हुआ, जीता जागता यहाँ विधायक खड़ा है, अब यहाँ पर मंत्री खड़ा होकर आपके सामने खड़ा होगा। तो इसीलिए अभी आगे और भी कार्यक्रम है, इन्हीं बातों के साथ हम अपनी बातों को समाप्त करना चाहेंगे। बहुत बहुत धन्यवाद, ᱟᱹᱰᱤ ᱟᱹᱰᱤ ᱥᱟᱨᱦᱟᱣ ᱡᱟᱦᱟᱸ ᱛᱤᱱᱟᱹᱜ ᱯᱮ ᱥᱚᱦᱚᱨ ᱥᱮᱴᱮᱨ ᱠᱟᱱ ᱜᱚ ᱵᱟᱵᱟ ᱵᱚᱭᱦᱟ ᱢᱤᱥᱨᱟ ᱠᱚ᱾ ᱟᱨ ᱢᱤᱫ ᱫᱷᱟᱣ ᱟᱹᱞᱤᱧ ᱥᱮᱱ ᱠᱷᱚᱱ ᱜᱩᱱ ᱢᱟᱱᱟᱣ ᱡᱚᱦᱟᱨ᱾